ᱥᱟᱱᱟᱢ ᱠᱚᱜᱮ ᱡᱚᱦᱟᱨ ᱜᱮ᱾ ᱤᱧ ᱫᱚ ᱧᱩᱛᱩᱢ ᱛᱤᱧ ᱫᱚ ᱱᱤᱨᱯᱮᱱ ᱥᱚᱨᱮᱱ, ᱟᱛᱳ ᱫᱚ ᱡᱚᱭᱯᱩᱨ᱾ ᱟᱫᱚ ᱛᱮᱦᱮᱧᱟᱜ ᱨᱚᱯᱚᱲ ᱠᱚᱫᱚ ᱱᱟᱦᱟᱜ ᱦᱩᱭᱩᱜ ᱠᱟᱱᱟ ᱱᱚᱜᱼᱚᱭ ᱢᱟᱜᱽ ᱵᱚᱸᱜᱟ ᱨᱮ ᱱᱚᱜᱼᱚᱭ ᱟᱛᱳ ᱩᱞᱤᱭᱟᱹᱣ ᱡᱟᱦᱟᱸ ᱧᱮᱞᱚᱜ ᱠᱟᱱᱟ ᱥᱮ ᱟᱸᱡᱚᱢ ᱟᱠᱟᱱᱟ, ᱟᱫᱚ ᱱᱚᱣᱟ ᱫᱚ ᱪᱮᱫᱟᱜ ᱵᱚᱱ ᱩᱞᱤᱭᱟᱹᱣᱟ ᱟᱨ ᱛᱤᱥ ᱵᱚᱱ ᱩᱞᱤᱭᱟᱹᱣᱟ ᱟᱨ ᱱᱚᱜᱼᱚ ᱱᱟ ᱠᱚᱫᱚ ᱪᱮᱫ ᱠᱷᱟᱹᱛᱤᱨ ᱜᱮᱵᱚᱱ ᱩᱞᱤᱭᱟᱹᱣ ᱮᱫᱟ? ᱢᱟ ᱜᱩᱨᱩ ᱵᱟᱵᱟ, ᱱᱚᱣᱟ ᱠᱚ ᱠᱟᱹᱴᱤᱡ ᱵᱟᱨ ᱠᱟᱛᱷᱟ ᱞᱟᱹᱭ ᱛᱟᱵᱚᱱ᱾ ᱦᱮᱸ, ᱢᱟ ᱡᱚᱦᱟᱨ᱾ ᱤᱧ ᱫᱚ ᱞᱚᱵᱟ ᱢᱩᱨᱢᱩ᱾ ᱟᱫᱚ ᱱᱟᱦᱟᱜ ᱫᱤᱥᱚᱢ ᱦᱚᱲ ᱜᱮ ᱜᱩᱨᱩ ᱵᱟᱵᱟ ᱢᱮᱱᱛᱮ ᱠᱚ ᱢᱤᱛᱟᱹᱧ ᱠᱟᱱᱟ᱾ ᱟᱫᱚ ᱛᱮᱦᱮᱧ ᱱᱤᱨᱯᱮᱱ ᱥᱚᱨᱮᱱ ᱵᱚᱭᱦᱟ, ᱟᱹᱰᱤ ᱡᱚᱛᱷᱟᱛ ᱠᱟᱛᱷᱟᱢ ᱥᱟᱵ ᱨᱟᱠᱟᱵ ᱟᱠᱟᱫᱟ ᱡᱮ ᱟᱛᱳ ᱩᱞᱤᱭᱟᱹᱣ᱾ ᱦᱳᱭ᱾ ᱟᱵᱚᱱᱟᱜ ᱢᱟᱜᱽ ᱥᱟᱞᱮ ᱯᱟᱲᱟᱣ ᱞᱮᱱᱠᱷᱟᱱ ᱢᱟᱜᱽ ᱵᱚᱱ ᱵᱚᱸᱜᱟᱜᱼᱟ᱾ ᱢᱟᱜᱽ ᱵᱚᱱ ᱵᱚᱸᱜᱟ ᱞᱮᱱᱠᱷᱟᱱ ᱜᱮ ᱵᱤᱨ ᱵᱩᱨᱩ ᱵᱚᱱ ᱵᱚᱞᱚᱱᱟ᱾ ᱟᱪᱪᱷᱟ᱾ ᱫᱟᱨᱮ ᱱᱟᱹᱲᱤ ᱵᱚᱱ ᱢᱟᱜᱟ, ᱦᱮᱸ, ᱚᱲᱟᱜ ᱫᱩᱣᱟᱹᱨ ᱵᱚᱱ ᱵᱮᱱᱟᱣᱟ, ᱜᱟᱸᱰᱳ ᱢᱟᱹᱪᱤ ᱤᱥᱤᱱ ᱚᱲᱟᱜ ᱵᱚᱱ ᱵᱮᱱᱟᱣᱟ ᱵᱚᱱ᱾ ᱡᱷᱟᱱᱴᱤ ᱮᱴᱮᱫ ᱠᱚ ᱜᱟᱱᱚᱜᱼᱟ, ᱯᱮᱲᱟ ᱯᱟᱹᱲᱦᱟᱹ ᱦᱤᱨᱤ ᱦᱤᱯᱤᱨ ᱡᱚᱛᱚ ᱠᱤᱪᱷᱩ ᱜᱟᱱᱚᱜᱼᱟ᱾ ᱦᱮᱸ, ᱦᱮᱸ, ᱦᱮᱸ᱾ ᱟᱫᱚ ᱚᱱᱟ ᱢᱟᱜᱽ ᱥᱟᱞᱮ ᱡᱚᱢ, ᱢᱟᱜᱽ ᱵᱚᱸᱜᱟ ᱛᱟᱭᱱᱚᱢ, ᱟᱪᱪᱷᱟ᱾ ᱟᱛᱳ ᱩᱞᱤᱭᱟᱹᱣ ᱢᱮᱱᱛᱮ ᱢᱤᱫᱴᱟᱝ ᱠᱟᱛᱷᱟ ᱢᱮᱱᱟᱜ ᱛᱟᱵᱚᱱᱟ᱾ ᱦᱳᱭ, ᱦᱳᱭ᱾ ᱚᱠᱟ ᱨᱮᱫᱚ ᱠᱚ ᱞᱟᱹᱭᱟ ᱟᱛᱳ ᱩᱞᱤᱭᱟᱹᱣ, ᱦᱮᱸ᱾ ᱚᱠᱟ ᱨᱮᱫᱚ ᱠᱚ ᱞᱟᱹᱭᱟ ᱠᱩᱞᱦᱤ ᱡᱚᱜ, ᱦᱮᱸ᱾ ᱚᱠᱟ ᱨᱮᱫᱚ ᱠᱚ ᱞᱟᱹᱭᱟ ᱡᱩᱜᱽᱱᱤ ᱵᱟᱹᱴᱤᱭᱟᱹᱣ᱾ ᱦᱳᱭ, ᱡᱩᱜᱽᱱᱤ ᱵᱟᱹᱴᱤᱭᱟᱹᱣ ᱦᱚᱸᱠᱚ ᱞᱟᱹᱭ ᱜᱮᱭᱟ᱾ ᱡᱩᱜᱽᱱᱤ ᱵᱟᱹᱴᱤᱭᱟᱹᱣ ᱦᱚᱸᱠᱚ ᱞᱟᱹᱭ ᱜᱮᱭᱟ᱾ ᱟᱫᱚ ᱚᱱᱟ ᱨᱮᱱᱟᱜ ᱠᱟᱹᱢᱤ ᱦᱚᱨᱟ ᱚᱠᱟ ᱞᱮᱠᱟᱱᱟᱜ ᱤᱧ ᱞᱟᱹᱭ ᱛᱟᱵᱚᱱᱟ, ᱦᱮᱸ᱾ ᱟᱨ ᱠᱟᱨᱚᱱ ᱪᱮᱫ, ᱚᱱᱟ ᱦᱚᱸᱧ ᱞᱟᱹᱭ ᱛᱟᱵᱚᱱᱟ᱾ ᱟᱫᱚ ᱧᱮᱞ ᱟᱠᱟᱱᱟ ᱚᱱᱟ ᱢᱟᱜᱽ ᱢᱮᱜᱽ ᱨᱮᱜᱮ, ᱦᱮᱸ᱾ ᱦᱚᱭᱛᱳ ᱛᱮᱦᱮᱧ ᱠᱚ ᱵᱚᱸᱜᱟᱭᱮᱱᱟ, ᱜᱟᱯᱟ ᱛᱮᱱᱟᱜ ᱜᱮ, ᱵᱟᱠᱷᱟᱱ ᱢᱮᱭᱟᱝ ᱛᱮ ᱢᱤᱫᱴᱟᱝ ᱱᱮᱰᱟ ᱜᱚᱸᱰᱟ ᱠᱟᱛᱮ, ᱡᱮ ᱵᱷᱳᱨ ᱵᱷᱳᱨ ᱛᱮ ᱦᱮᱸ᱾ ᱡᱷᱚᱛᱚ ᱦᱚᱲ ᱠᱚ ᱩᱰᱩᱠ ᱡᱟᱣᱨᱟᱜᱼᱟ ᱟᱨ ᱢᱤᱫᱴᱟᱝ ᱚᱡᱷᱟ ᱠᱚ ᱥᱟᱵᱮᱭᱟ᱾ ᱦᱮᱸ᱾ ᱟᱨ ᱩᱱᱤ ᱚᱡᱷᱟ ᱡᱟᱦᱟᱸ ᱠᱚ ᱵᱚᱸᱜᱟ ᱵᱩᱨᱩ ᱞᱟᱜᱟᱜ ᱞᱟᱲᱟᱜ, ᱟᱫᱽᱣᱟ ᱪᱟᱣᱞᱮ ᱠᱚ, ᱫᱷᱩᱲᱟᱹ ᱠᱚ, ᱛᱩᱲᱤ ᱠᱚ, ᱦᱮᱸ᱾ ᱟᱭᱢᱟ ᱞᱮᱠᱟᱱ ᱵᱟᱦᱟ ᱠᱚ, ᱦᱮᱸ᱾ ᱟᱨ ᱚᱡᱷᱟ ᱵᱚᱸᱜᱟ ᱫᱚ ᱠᱟᱹᱡ ᱚᱱᱟ ᱯᱷᱚᱞ ᱯᱟᱠᱚᱲ ᱠᱚᱦᱚᱸ ᱠᱚ ᱵᱮᱵᱚᱦᱟᱨ ᱜᱮᱭᱟ ᱛᱚ᱾ ᱦᱮᱸ, ᱦᱮᱸ᱾ ᱡᱩᱫᱤᱭᱳ ᱟᱵᱚᱣᱟᱜ ᱥᱟᱱᱛᱟᱲ ᱫᱚ ᱚᱱᱟ ᱠᱟᱭᱨᱟ ᱠᱚ ᱵᱟᱛᱟᱥᱟ ᱫᱚ ᱵᱚᱸᱜᱟ ᱵᱟᱹᱱᱩᱜᱼᱟ ᱯᱚᱫᱽᱫᱷᱚᱛᱤ᱾ ᱟᱪᱪᱷᱟ, ᱟᱪᱪᱷᱟ᱾ ᱠᱤᱱᱛᱩ ᱚᱡᱷᱟ ᱠᱚᱫᱚ ᱱᱤᱛᱚᱜ ᱚᱱᱟ ᱠᱚᱠᱚ ᱵᱚᱸᱜᱟᱭᱮᱫ ᱜᱮᱭᱟ᱾ ᱦᱮᱸ, ᱦᱮᱸ᱾ ᱛᱟᱦᱞᱮ ᱢᱩᱲᱠᱤ ᱵᱟᱛᱟᱥᱟ ᱠᱟᱭᱨᱟ ᱠᱚᱦᱚᱸ ᱠᱚ ᱞᱟᱜᱟᱣᱮᱫ ᱜᱮᱭᱟ᱾ ᱦᱮᱸ᱾ ᱟᱨ ᱢᱤᱫᱴᱟᱝ ᱥᱤᱢ ᱵᱩᱥᱟᱹᱜ᱾ ᱱᱚᱣᱟ ᱠᱚ ᱡᱷᱚᱛᱚ ᱟᱨ ᱡᱚᱜᱟᱲ ᱨᱮᱰᱤ ᱠᱟᱜ ᱦᱩᱭᱩᱜᱼᱟ᱾ ᱟᱨ ᱵᱟᱨᱭᱟ ᱯᱮᱭᱟ ᱥᱮᱬᱟ ᱥᱮᱬᱟ ᱢᱟᱫ ᱰᱟᱝ᱾ ᱟᱪᱪᱷᱟ᱾ ᱚᱱᱟ ᱠᱚ ᱢᱟᱜ ᱨᱮᱰᱤ ᱠᱟᱜᱼᱟ ᱟᱹᱭᱩᱵ ᱨᱮᱜᱮ᱾ ᱟᱫᱚ ᱵᱷᱳᱨ ᱵᱷᱳᱨ ᱛᱮᱠᱚ ᱡᱟᱣᱨᱟᱭᱮᱱᱟ ᱢᱤᱫ ᱴᱷᱮᱱ᱾ ᱦᱮᱸ᱾ ᱟᱫᱚ ᱩᱱᱤ ᱥᱤᱢ ᱦᱟᱸᱜ ᱠᱚ ᱵᱚᱸᱜᱟᱭᱮᱭᱟ᱾ ᱚᱱᱟ ᱫᱚ ᱚᱠᱟ ᱨᱮᱠᱚ ᱵᱚᱸᱜᱟᱭᱟ? ᱚᱱᱟ ᱫᱚ ᱯᱮᱭᱟ ᱡᱟᱭᱜᱟ ᱨᱮᱠᱚ ᱵᱚᱸᱜᱟᱭᱟ᱾ ᱯᱳᱭᱞᱳ ᱫᱚ ᱛᱟᱞᱟ ᱠᱩᱞᱦᱤ ᱨᱮ, ᱦᱮᱸ᱾ ᱛᱟᱯᱚᱨᱮ ᱠᱩᱞᱦᱤ ᱨᱮᱱᱟᱜ ᱦᱟᱱᱟ ᱢᱩᱪᱟᱹᱫ ᱨᱮ, ᱟᱨ ᱢᱤᱫ ᱫᱷᱟᱣ ᱫᱚ ᱱᱟᱣᱟ ᱢᱩᱪᱟᱹᱫ ᱨᱮ᱾ ᱟᱪᱪᱷᱟ, ᱟᱪᱪᱷᱟ᱾ ᱟᱫᱚ ᱚᱱᱟ ᱜᱮᱠᱚ ᱢᱮᱛᱟᱜ ᱠᱟᱱᱟ ᱡᱩᱜᱽᱱᱤ ᱵᱟᱹᱴᱤᱭᱟᱹ᱾ ᱪᱮᱫ ᱚᱱᱟ ᱫᱚ ᱡᱩᱜᱽᱱᱤ ᱵᱟᱹᱴᱤᱭᱟᱹ? ᱦᱮᱸ᱾ ᱟᱵᱚ ᱱᱚᱣᱟ ᱵᱚᱸᱜᱟ ᱵᱩᱨᱩ ᱥᱚᱢᱟᱡᱽ ᱨᱮᱵᱚᱱ ᱧᱮᱞ ᱟᱠᱟᱫᱟ, ᱵᱚᱸᱜᱟ ᱢᱮᱱᱟᱜ ᱠᱚᱣᱟ, ᱵᱩᱨᱩ ᱢᱮᱱᱟᱜ ᱠᱚᱣᱟ, ᱵᱷᱩᱛ ᱢᱮᱱᱟᱜ ᱠᱚᱣᱟ, ᱰᱟᱹᱱ ᱢᱮᱱᱟᱜ ᱠᱚᱣᱟ, ᱡᱩᱜᱤᱱ ᱢᱮᱱᱟᱜ ᱠᱚᱣᱟ᱾ ᱦᱮᱸ᱾ ᱟᱫᱚ ᱵᱷᱩᱛ ᱟᱨ ᱡᱩᱜᱤᱱ ᱥᱚᱢᱵᱚᱱᱫᱷᱮ ᱫᱚ ᱵᱟᱵᱚᱱ ᱵᱟᱲᱟᱭᱟ ᱵᱮᱥᱤ ᱫᱚ᱾ ᱦᱳᱭ, ᱵᱟᱲᱟᱭ ᱫᱚ ᱵᱟᱹᱱᱩᱜᱼᱟ᱾ ᱟᱫᱚ ᱚᱱᱟ ᱠᱟᱹᱡ ᱞᱟᱹᱭ ᱫᱚᱨᱠᱟᱨᱚᱜ ᱠᱟᱱᱟ, ᱵᱷᱩᱛ ᱫᱚ ᱪᱤᱞᱤ, ᱡᱩᱜᱤᱱ ᱫᱚ ᱪᱤᱞᱤ? ᱟᱫᱚ ᱟᱵᱚᱨᱮᱱ ᱵᱚᱸᱜᱟ ᱵᱩᱨᱩ ᱫᱚ ᱱᱟᱦᱟᱜ ᱡᱟᱦᱟᱸ ᱥᱤᱨᱡᱚᱱ ᱨᱮᱱ ᱦᱚᱭ ᱠᱷᱚᱱ ᱠᱚ ᱵᱮᱱᱟᱣ ᱟᱠᱟᱱ, ᱩᱱᱠᱩ ᱫᱚ ᱢᱟᱨᱟᱝ ᱵᱩᱨᱩ, ᱡᱟᱦᱮᱨ ᱮᱨᱟ, ᱢᱚᱬᱮ ᱠᱚ ᱛᱩᱨᱩᱭ ᱠᱚ, ᱱᱩᱠᱩ ᱠᱚ᱾ ᱚᱱᱟ ᱵᱮᱜᱚᱨ ᱡᱟᱦᱟᱸ ᱟᱵᱚᱨᱮᱱ ᱢᱟᱹᱱᱢᱤ ᱠᱚ ᱜᱚᱡ ᱜᱩᱨ ᱟᱠᱟᱱᱟ, ᱩᱱᱠᱩ ᱫᱚ ᱦᱟᱯᱲᱟᱢ ᱠᱚᱵᱚᱱ ᱢᱮᱛᱟ ᱠᱚᱣᱟ᱾ ᱦᱮᱸ, ᱦᱮᱸ᱾ ᱟᱫᱚ ᱡᱟᱦᱟᱸᱭ ᱦᱚᱲ ᱢᱚᱱᱮ ᱠᱟᱜ ᱢᱮ ᱜᱚᱡ ᱮᱱᱟᱭ, ᱦᱮᱸ᱾ ᱟᱫᱚ ᱩᱱᱤ ᱨᱮᱱ ᱫᱚ ᱦᱚᱭᱛᱳ ᱪᱤᱞᱤ ᱦᱚᱸ ᱵᱟᱹᱱᱩᱜ ᱠᱚᱣᱟ, ᱦᱮᱸ᱾ ᱵᱟᱠᱷᱟᱱ ᱵᱟᱭ ᱠᱩᱲᱟᱹ ᱞᱮᱫᱟ᱾ ᱦᱮᱸ᱾ ᱟᱫᱚ ᱩᱱᱤᱭᱟᱜ ᱫᱚ ᱛᱮᱞ ᱱᱟᱦᱟᱱ, ᱡᱮᱞᱮᱧ ᱰᱟᱦᱟᱨ, ᱵᱷᱟᱸᱰᱟᱱ ᱪᱮᱫ ᱦᱚᱸ ᱵᱟᱠᱚ ᱠᱟᱹᱢᱤ ᱞᱮᱫᱟ᱾ ᱟᱪᱪᱷᱟ, ᱟᱪᱪᱷᱟ᱾ ᱟᱫᱚ ᱛᱮᱞ ᱱᱟᱦᱟᱱ, ᱡᱮᱞᱮᱧ ᱰᱟᱦᱟᱨ ᱡᱩᱫᱤ ᱵᱷᱟᱸᱰᱟᱱ ᱡᱩᱫᱤ ᱵᱟᱠᱚ ᱠᱟᱹᱢᱤᱭᱟ, ᱦᱮᱸ᱾ ᱩᱱᱤᱭᱟᱜ ᱡᱟᱦᱟᱸ ᱟᱛᱢᱟ, ᱦᱮᱸ᱾ ᱩᱱᱤ ᱫᱚ ᱚᱠᱟᱨᱮ ᱴᱷᱟᱶ ᱮ ᱦᱟᱛᱟᱣᱟ? ᱦᱳᱭ᱾ ᱛᱟᱨ ᱢᱟᱱᱮ ᱚᱠᱟᱨᱮ ᱴᱷᱟᱶ ᱵᱟᱭ ᱧᱟᱢᱟ᱾ ᱦᱮᱸ, ᱦᱮᱸ, ᱦᱮᱸ᱾ ᱟᱵᱚ ᱫᱚ ᱵᱷᱟᱸᱰᱟᱱ ᱛᱟᱞᱟᱛᱮ ᱩᱱᱠᱩ ᱜᱚᱡ ᱦᱚᱲ ᱫᱚ ᱚᱲᱟᱜ ᱵᱚᱱ ᱵᱟᱭ ᱠᱚᱣᱟ᱾ ᱦᱮᱸ᱾ ᱩᱱᱠᱩ ᱟᱛᱢᱟ ᱮᱱᱛᱮ᱾ ᱦᱳᱭ᱾ ᱟᱫᱚ ᱚᱲᱟᱜ ᱨᱮᱜᱮ ᱦᱟᱺᱰᱤ ᱠᱚᱵᱚᱱ ᱪᱚᱰᱚᱨ ᱟᱠᱚᱣᱟ ᱥᱟᱞᱮ ᱠᱮ ᱥᱟᱞᱮ᱾ ᱦᱮᱸ᱾ ᱛᱚ ᱡᱟᱦᱟᱸᱭ ᱵᱟᱭ ᱵᱷᱟᱸᱰᱟᱱ ᱞᱮᱱᱟ, ᱛᱟᱦᱞᱮ ᱩᱱᱤᱭᱟᱜ ᱢᱟᱛᱚ ᱚᱠᱟ ᱨᱮᱦᱚᱸ ᱴᱷᱟᱶ ᱵᱟᱭ ᱧᱟᱢ ᱞᱮᱫᱟ᱾ ᱦᱮᱸ, ᱦᱮᱸ᱾ ᱩᱱᱤ ᱫᱚ ᱚᱱᱟ ᱯᱷᱟᱸᱠ ᱠᱚᱨᱮ ᱜᱮ ᱛᱟᱦᱮᱱᱟᱭ᱾ ᱟᱪᱪᱷᱟ, ᱟᱪᱪᱷᱟ᱾ ᱟᱫᱚ ᱩᱱᱠᱩ ᱜᱮᱠᱚ ᱢᱮᱛᱟ ᱠᱚᱣᱟ ᱵᱷᱩᱛ᱾ ᱟᱪᱪᱷᱟ, ᱩᱱᱠᱩ ᱫᱚ ᱵᱷᱩᱛ᱾ ᱵᱷᱩᱛ᱾ ᱮᱨᱯᱚᱨ ᱡᱩᱜᱤᱱ ᱫᱚ ᱛᱟᱦᱞᱮ ᱚᱠᱚᱭ? ᱦᱮᱸ, ᱦᱮᱸ᱾ ᱡᱩᱜᱤᱱ ᱫᱚᱠᱚ ᱦᱩᱭᱩᱜ ᱠᱟᱱᱟ, ᱡᱩᱫᱤ ᱯᱮᱨᱮᱡ ᱦᱚᱲᱢᱚ ᱟᱭᱳ ᱦᱚᱲ, ᱦᱮᱸ᱾ ᱢᱟᱱᱮ ᱞᱟᱡ ᱨᱮ ᱜᱤᱫᱽᱨᱟᱹ ᱛᱟᱦᱮᱱ ᱛᱮ ᱜᱚᱡ ᱮᱱᱟᱭ, ᱦᱮᱸ᱾ ᱛᱟᱦᱞᱮ ᱩᱱᱠᱩᱣᱟᱜ ᱪᱮᱫ ᱞᱮᱠᱟᱱ ᱠᱟᱹᱢᱤ ᱦᱚᱨᱟ ᱦᱩᱭᱩᱜᱼᱟ? ᱟᱫᱚ ᱩᱱᱠᱩ ᱫᱚ ᱞᱟᱡ ᱠᱷᱚᱱ ᱜᱤᱫᱽᱨᱟᱹ ᱠᱚ ᱜᱮᱫ ᱩᱰᱩᱠ ᱠᱚᱣᱟ, ᱦᱮᱸ᱾ ᱟᱨ ᱩᱱᱠᱩ ᱫᱚᱠᱚ ᱛᱚᱯᱟ ᱠᱟᱠᱚᱣᱟ᱾ ᱟᱨ ᱡᱟᱸᱜᱟ ᱨᱮ ᱩᱱᱠᱩ ᱫᱚ ᱡᱟᱹᱱᱩᱢ ᱠᱚ ᱴᱷᱚᱠᱟᱣ ᱟᱠᱚᱣᱟ᱾ ᱟᱪᱪᱷᱟ᱾ ᱦᱳᱭ᱾ ᱟᱫᱚ ᱩᱱᱠᱩᱣᱟᱜ ᱫᱚ ᱚᱱᱟ ᱜᱚᱡ ᱜᱩᱨ ᱠᱟᱹᱢᱤ ᱫᱚ ᱵᱟᱠᱚ ᱠᱟᱹᱢᱤᱭᱟ᱾ ᱟᱪᱪᱷᱟ, ᱱᱚᱜᱼᱚᱭ ᱡᱟᱸᱜᱟ ᱨᱮ ᱡᱟᱦᱟᱸ ᱡᱟᱹᱱᱩᱢ ᱴᱷᱚᱠᱟᱣ, ᱦᱮᱸ᱾ ᱟᱫᱚ ᱚᱱᱟ ᱫᱚ ᱪᱮᱫᱟᱜ ᱠᱚ ᱴᱷᱚᱠᱟᱣᱟ? ᱦᱳᱭ, ᱚᱱᱟ ᱦᱩᱭᱩᱜ ᱠᱟᱱᱟ ᱯᱨᱚᱥᱱᱚ ᱫᱚ᱾ ᱟᱫᱚ ᱥᱮᱫᱟᱭ ᱡᱩᱜᱽ ᱫᱚ ᱱᱚᱝᱠᱟ ᱟᱹᱰᱤ ᱫᱩᱠ ᱵᱤᱯᱚᱫ ᱛᱟᱦᱮᱸ ᱠᱟᱱᱟ ᱛᱚ᱾ ᱦᱮᱸ, ᱦᱮᱸ᱾ ᱦᱚᱭᱛᱳ ᱚᱱᱟ ᱠᱟᱹᱢᱤ ᱵᱟᱭ ᱠᱟᱹᱢᱤ ᱞᱮᱫᱟ᱾ ᱡᱩᱫᱤ ᱠᱚ ᱠᱟᱹᱢᱤ ᱠᱮᱫ ᱠᱷᱟᱱ ᱵᱮᱥ, ᱦᱮᱸ᱾ ᱡᱩᱫᱤ ᱩᱱᱤ ᱯᱮᱨᱮᱡ ᱦᱚᱲᱢᱚ ᱟᱭᱳ ᱦᱚᱲ ᱜᱚᱡ ᱮᱱᱟᱭ, ᱦᱮᱸ᱾ ᱞᱟᱡ ᱠᱷᱚᱱ ᱜᱤᱫᱽᱨᱟᱹ ᱠᱚ ᱜᱮᱫ ᱩᱰᱩᱠ ᱠᱮᱫᱮ ᱠᱚ, ᱛᱚᱯᱟ ᱠᱮᱫᱮᱭᱟ ᱥᱮ ᱠᱚ ᱨᱟᱯᱟᱜ ᱠᱮᱫᱮᱭᱟ, ᱦᱮᱸ᱾ ᱟᱫᱚ ᱡᱩᱫᱤ ᱡᱷᱚᱛᱚᱣᱟᱜ ᱠᱟᱹᱢᱤ ᱦᱩᱭᱱᱟ, ᱛᱟᱦᱚᱞᱮ ᱴᱷᱤᱠ ᱜᱮ᱾ ᱟᱪᱪᱷᱟ᱾ ᱛᱟᱦᱞᱮ ᱩᱱᱤ ᱡᱟᱦᱟᱸᱭ ᱜᱤᱫᱽᱨᱟᱹ ᱢᱟᱛᱚ ᱪᱷᱚᱴᱤ ᱵᱚᱸᱜᱟ ᱵᱟᱝ ᱦᱩᱭ ᱟᱠᱟᱱᱟ, ᱛᱟᱦᱞᱮ ᱩᱱᱤ ᱫᱚ ᱦᱟᱸᱜ ᱵᱟᱭ ᱤᱭᱟᱹᱜ ᱠᱟᱱᱟ, ᱪᱮᱫ ᱦᱚᱸ ᱵᱟᱝ ᱠᱟᱹᱢᱤᱜ ᱠᱟᱱ ᱛᱟᱭᱟ᱾ ᱛᱟᱦᱞᱮ ᱩᱱᱤ ᱫᱚ ᱦᱟᱸᱜ ᱵᱷᱩᱛᱩᱜᱼᱟ ᱦᱟᱸᱜ, ᱩᱱᱤ ᱡᱟᱦᱟᱸᱭ ᱵᱟᱝ ᱠᱟᱹᱢᱤ ᱞᱮᱱ ᱛᱟᱭᱟ᱾ ᱟᱫᱚ ᱚᱱᱠᱟ ᱜᱮ ᱛᱟᱦᱞᱮ ᱡᱚᱠᱷᱚᱱ ᱞᱟᱸᱜᱟ ᱟᱠᱟᱱᱟᱭ ᱪᱤᱠᱤᱛᱥᱟ ᱪᱤᱠᱤᱛᱥᱟ ᱛᱮ, ᱥᱟᱺᱜᱤᱧ ᱨᱮ ᱜᱚᱡ ᱮᱱᱟᱭ᱾ ᱢᱚᱱᱮ ᱠᱟᱜ ᱢᱮ ᱥᱮᱫᱟᱭ ᱱᱚᱰᱮ ᱠᱷᱚᱱ ᱨᱟᱭᱯᱩᱨ ᱠᱚ ᱤᱫᱤ ᱞᱮᱫ ᱠᱚᱣᱟ ᱦᱟᱥᱯᱟᱛᱟᱞ᱾ ᱚᱸᱰᱮ ᱠᱷᱚᱱ ᱪᱤᱠᱟᱹᱛᱮᱢ ᱟᱹᱜᱩᱭᱟ ᱜᱟᱹᱰᱤ ᱵᱷᱟᱲᱟ ᱛᱮ, ᱟᱢ ᱫᱚ ᱴᱟᱠᱟ ᱞᱟᱜᱟᱜᱼᱟ᱾ ᱛᱟᱦᱞᱮ ᱢᱟ ᱚᱱᱟ ᱱᱟᱹᱭ ᱢᱟᱹᱞᱤ ᱨᱮᱜᱮ ᱛᱚᱯᱟ ᱦᱚᱴᱚ ᱠᱟᱭ ᱢᱟ᱾ ᱦᱳᱭ, ᱟᱨ ᱱᱮᱛᱟᱨ ᱞᱮᱠᱟ ᱫᱚ ᱜᱟᱹᱰᱤ ᱜᱷᱚᱲᱟ ᱜᱟᱹᱰᱤ ᱦᱚᱸ ᱵᱟᱹᱱᱩᱜᱼᱟ, ᱴᱟᱠᱟ ᱯᱩᱭᱥᱟᱹ ᱵᱟᱹᱱᱩᱜᱼᱟ, ᱠᱤᱝᱵᱟ ᱱᱟᱢᱟᱞ ᱥᱟᱢᱟᱞ ᱨᱮ ᱜᱚᱡ ᱮᱱᱟᱭ᱾ ᱛᱟᱦᱞᱮ ᱩᱱᱠᱩ ᱯᱮᱨᱮᱡ ᱦᱚᱲᱢᱚ ᱟᱭᱳ ᱦᱚᱲ ᱠᱚ ᱡᱩᱫᱤ ᱚᱱᱠᱟᱱ ᱚᱵᱚᱥᱛᱷᱟ ᱨᱮᱠᱚ ᱜᱩᱡᱩᱜᱼᱟ ᱟᱨ ᱩᱱᱠᱩ ᱡᱩᱫᱤ ᱚᱱᱠᱟ ᱜᱮ ᱪᱮᱫ ᱦᱚᱸ ᱵᱟᱠᱚ ᱠᱟᱹᱢᱤᱭᱟ, ᱜᱤᱫᱽᱨᱟᱹ ᱫᱚ ᱚᱵᱚᱥᱥᱚ ᱜᱮᱫ ᱠᱟᱛᱮ ᱠᱚ ᱩᱰᱩᱠ ᱠᱟᱛᱮ ᱠᱚ ᱛᱚᱯᱟ ᱠᱚᱣᱟ᱾ ᱛᱟᱦᱞᱮ ᱩᱱᱠᱩ ᱫᱚᱠᱚ ᱡᱩᱜᱤᱱᱚᱜᱼᱟ᱾ ᱟᱪᱪᱷᱟ, ᱟᱪᱪᱷᱟ᱾ ᱟᱫᱚ ᱡᱩᱜᱤᱱ ᱫᱚ ᱠᱷᱮᱱᱟ ᱠᱷᱮᱱᱟ ᱠᱚ ᱨᱚᱲᱟ ᱟᱨ ᱯᱤᱪᱷᱞᱟᱹ ᱛᱮᱠᱚ ᱫᱟᱹᱲᱟ᱾ ᱟᱪᱪᱷᱟ᱾ ᱟᱫᱚ ᱚᱱᱟ ᱞᱟᱹᱜᱤᱫ ᱛᱮᱜᱮ ᱩᱱᱠᱩ ᱫᱚ ᱡᱮᱢᱚᱱ ᱟᱞᱚ ᱠᱚ ᱞᱟᱜᱟ ᱛᱤᱭᱳᱜ ᱫᱟᱲᱮᱭᱟᱵᱚᱱ ᱢᱟ ᱟᱵᱚ, ᱟᱵᱚᱨᱮᱱ ᱜᱤᱫᱟᱹᱨ ᱯᱤᱫᱟᱹᱨ ᱠᱚ ᱟᱞᱚ ᱠᱚ ᱵᱚᱛᱚᱨ ᱦᱚᱪᱚ ᱠᱚᱢᱟ, ᱚᱱᱟ ᱛᱮᱜᱮ ᱡᱟᱹᱱᱩᱢ ᱫᱚᱠᱚ ᱴᱷᱚᱠᱟᱣ ᱠᱚᱣᱟ᱾ ᱟᱪᱪᱷᱟ, ᱟᱪᱪᱷᱟ᱾ ᱛᱟᱦᱞᱮ ᱩᱱᱠᱩ ᱵᱷᱩᱛ ᱠᱚ, ᱡᱩᱜᱤᱱ ᱠᱚ ᱚᱠᱟ ᱨᱮᱠᱚ ᱵᱟᱥᱟᱜᱼᱟ? ᱦᱟᱱᱮ ᱫᱟᱨᱮ ᱡᱷᱩᱲ ᱨᱮ, ᱦᱟᱱᱮ ᱡᱟᱦᱟᱸ ᱞᱟᱴᱟ ᱨᱮ, ᱡᱟᱦᱟᱸ ᱱᱤᱪᱚᱞ ᱨᱮ, ᱚᱱᱟ ᱠᱚᱨᱮ ᱠᱚ ᱵᱟᱥᱟᱜᱼᱟ᱾ ᱟᱫᱚ ᱚᱱᱮ ᱚᱱᱟᱛᱮ ᱟᱵᱚᱣᱟᱜ ᱢᱟᱜᱽ ᱢᱮᱜᱽ ᱨᱮ ᱡᱚᱠᱷᱚᱱ ᱡᱷᱚᱛᱚ ᱠᱤᱪᱷᱩ ᱵᱚᱱ ᱱᱟᱯᱟᱭ ᱠᱮᱫᱟ, ᱟᱫᱚ ᱩᱱᱠᱩ ᱵᱷᱩᱛ ᱠᱚ, ᱡᱩᱜᱤᱱ ᱠᱚ ᱟᱵᱚᱣᱟᱜ ᱥᱩᱨ ᱥᱩᱯᱩᱨ ᱠᱚ ᱟᱞᱚ ᱠᱚ ᱛᱟᱦᱮᱸ ᱫᱟᱲᱮᱭᱟᱜ ᱢᱟ, ᱚᱱᱟ ᱞᱟᱹᱜᱤᱫ ᱛᱮᱜᱮ ᱟᱹᱛᱩ ᱩᱞᱤᱭᱟᱹ ᱫᱚ᱾ ᱟᱪᱪᱷᱟ, ᱟᱪᱪᱷᱟ, ᱟᱪᱪᱷᱟ᱾ ᱢᱟᱱᱮ ᱡᱩᱜᱤᱱ ᱵᱚᱸᱜᱟ, ᱡᱩᱜᱽᱱᱤ ᱵᱚᱸᱜᱟ ᱵᱟᱦᱨᱮ ᱛᱮ ᱵᱤᱫᱟᱹᱭ ᱠᱟᱭ ᱨᱮᱱᱟᱜ ᱡᱟᱦᱟᱸ ᱠᱟᱹᱢᱤ ᱦᱚᱨᱟ, ᱚᱱᱟ ᱜᱮ ᱦᱩᱭᱩᱜ ᱠᱟᱱᱟ ᱡᱩᱜᱽᱱᱤ ᱵᱩᱴᱤᱭᱟᱹ᱾ ᱡᱩᱜᱽᱱᱤ ᱵᱩᱴᱤᱭᱟᱹ ᱥᱮ ᱟᱹᱛᱩ ᱩᱞᱤᱭᱟᱹ᱾ ᱟᱪᱪᱷᱟ, ᱟᱪᱪᱷᱟ᱾ ᱟᱫᱚ ᱚᱸᱰᱮ ᱪᱮᱫ ᱠᱚ ᱪᱤᱠᱟᱹ ᱠᱮᱫᱟ ᱟᱹᱛᱩ ᱦᱚᱲ? ᱚᱡᱷᱟ ᱢᱟᱠᱚ ᱥᱟᱵ ᱟᱠᱟᱫᱮ᱾ ᱟᱨ ᱚᱱᱮ ᱡᱟᱦᱟᱸᱧ ᱞᱟᱹᱭ ᱠᱮᱫᱟ, ᱢᱤᱫᱴᱟᱝ ᱥᱤᱢ ᱵᱩᱥᱟᱹᱜ᱾ ᱟᱵᱚᱣᱟᱜ ᱵᱟᱝ ᱠᱟᱱ ᱨᱮᱦᱚᱸ ᱚᱡᱷᱟ ᱠᱚ ᱟᱹᱨᱤ ᱞᱮᱠᱟᱛᱮ ᱫᱚ ᱠᱟᱭᱨᱟ ᱢᱩᱲᱠᱤ ᱵᱟᱛᱟᱥᱟ᱾ ᱵᱟᱠᱷᱟᱱ ᱟᱵᱚ ᱫᱚ ᱠᱟᱭᱨᱟ ᱢᱩᱲᱠᱤ ᱫᱚ ᱵᱟᱹᱱᱩᱜ ᱟᱵᱚᱣᱟᱜ ᱵᱚᱸᱜᱟ ᱨᱮᱫᱚ᱾ ᱟᱪᱪᱷᱟ᱾ ᱟᱵᱚ ᱫᱚ ᱟᱫᱣᱟ ᱪᱟᱣᱞᱮ ᱟᱨ ᱫᱷᱩᱲᱟᱹ ᱠᱚ, ᱥᱤᱸᱫᱩᱨ ᱠᱚ, ᱱᱚᱣᱟ ᱠᱚᱜᱮ᱾ ᱟᱵᱚ ᱫᱚ ᱢᱟᱭᱟᱢ ᱵᱚᱱ ᱡᱚᱨᱚᱭᱟ᱾ ᱛᱟᱦᱞᱮ ᱚᱱᱟ ᱠᱚᱠᱚ ᱥᱟᱹᱛ ᱠᱟᱣᱫᱮᱭᱟ, ᱥᱟᱯᱲᱟᱣ ᱠᱟᱫᱮᱭᱟ ᱠᱚ ᱵᱟᱦᱟ ᱠᱚ᱾ ᱟᱫᱚ ᱛᱟᱞᱟ ᱠᱩᱞᱦᱤ ᱨᱮᱠᱚ ᱵᱚᱸᱜᱟᱭᱟ, ᱟᱨ ᱠᱩᱞᱦᱤ ᱱᱚᱣᱟ ᱢᱩᱪᱟᱹᱫ ᱦᱟᱱᱟ ᱢᱩᱪᱟᱹᱫ᱾ ᱟᱫᱚ ᱠᱚ ᱵᱟᱠᱷᱮᱲᱟ ᱡᱮ, "ᱢᱟ, ᱟᱢ ᱫᱚ ᱛᱮᱦᱮᱧ ᱠᱷᱚᱱ ᱫᱚᱞᱮ ᱵᱤᱫᱟᱹᱭ ᱠᱮᱫ ᱢᱮᱭᱟ, ᱦᱟᱱᱮ ᱵᱟᱢᱲᱮ ᱴᱚᱞᱟ, ᱵᱩᱥᱴᱩᱢ ᱴᱚᱞᱟ ᱪᱟᱞᱟᱜ ᱢᱮ, ᱚᱱᱛᱮ ᱨᱮ ᱵᱷᱟᱜᱮ ᱵᱷᱟᱜᱮ ᱡᱚᱢᱟᱜ ᱠᱚ ᱢᱮᱱᱟᱜᱼᱟ, ᱚᱱᱛᱮ ᱨᱮᱜᱮ ᱰᱮᱨᱟ ᱵᱟᱥᱟᱜ ᱢᱮ", ᱚᱱᱠᱟ ᱠᱚ ᱵᱟᱠᱷᱮᱲᱟᱭᱟ᱾ ᱟᱫᱚ ᱡᱚᱠᱷᱚᱱ ᱠᱚ ᱩᱰᱩᱠ ᱪᱟᱞᱟᱜᱼᱟ, ᱩᱱ ᱥᱚᱢᱚᱭ ᱱᱟᱦᱟᱜ ᱡᱷᱚᱛᱚ ᱚᱲᱟᱜ ᱠᱷᱚᱱ ᱨᱟᱹᱯᱩᱫ ᱦᱟᱴᱟᱜ, ᱨᱟᱹᱯᱩᱫ ᱴᱩᱠᱩᱡ, ᱡᱚᱱᱚᱜ ᱴᱷᱩᱴᱠᱤ, ᱢᱮᱱᱫᱚ ᱱᱚᱜᱼᱚᱭ ᱡᱮ ᱥᱮᱨᱢᱟ ᱵᱷᱳᱨ ᱵᱚᱱ ᱵᱮᱵᱚᱦᱟᱨ ᱟᱠᱟᱫ, ᱡᱟᱦᱟᱸ ᱡᱤᱱᱤᱥ ᱯᱟᱹᱛᱤ ᱠᱚ ᱵᱟᱨᱜᱤᱞ ᱟᱠᱟᱱᱟ, ᱦᱮᱸ᱾ ᱚᱱᱟ ᱵᱚᱱ ᱩᱰᱩᱠ ᱡᱟᱣᱨᱟᱭᱟ ᱠᱩᱞᱦᱤ ᱛᱮ᱾ ᱢᱤᱫᱴᱷᱮᱱ, ᱚᱱᱟ, ᱢᱤᱫᱴᱷᱮᱱ᱾ ᱚᱱᱟ ᱡᱮ ᱡᱟᱨ ᱫᱩᱣᱟᱹᱨ ᱨᱮ᱾ ᱡᱮ ᱡᱟᱨ ᱫᱩᱣᱟᱹᱨ ᱨᱮ᱾ ᱟᱪᱪᱷᱟ᱾ ᱟᱨ ᱦᱟᱱᱮ ᱮᱱᱟᱝ ᱤᱧ ᱞᱟᱹᱭ ᱠᱮᱫ ᱫᱚ ᱥᱮᱬᱟ ᱥᱮᱬᱟ ᱢᱟᱫ ᱨᱮᱱᱟᱜ ᱞᱟᱲᱜᱟ, ᱦᱮᱸ᱾ ᱚᱱᱟ ᱥᱟᱜᱟᱲ ᱜᱟᱹᱰᱤ ᱠᱚ ᱞᱟᱹᱭᱟ, ᱦᱳᱭ᱾ ᱚᱱᱟ ᱨᱮᱠᱚ ᱵᱷᱩᱲᱟᱹ ᱛᱮᱠᱚ ᱜᱚᱜᱟ᱾ ᱟᱨ ᱚᱱᱟ ᱡᱚᱱᱚᱜ ᱴᱷᱩᱴᱠᱤ ᱛᱮ ᱟᱨ ᱦᱟᱴᱟᱜ ᱛᱮ ᱪᱤᱠᱟᱹᱭᱟᱠᱚ? ᱠᱟᱹᱡ ᱠᱚ ᱡᱚᱜᱟᱜᱼᱟ᱾ ᱦᱮᱸ᱾ ᱟᱫᱚ ᱚᱱᱟ ᱠᱟᱹᱡ ᱠᱚ ᱡᱚᱜᱟ, ᱚᱱᱟ ᱨᱮᱱᱟᱜ ᱢᱟᱱᱮ ᱫᱚ ᱵᱩᱡᱷᱟᱹᱜ ᱠᱟᱱᱟ ᱡᱮ ᱟᱵᱚᱣᱟᱜ ᱪᱟᱨᱯᱟᱥ, ᱢᱟᱱᱮ ᱯᱚᱨᱤᱵᱮᱥ ᱯᱚᱨᱤᱥᱠᱟᱨ ᱯᱚᱨᱤᱪᱪᱷᱚᱱᱱᱚ ᱨᱮᱱᱟᱜ ᱵᱮᱵᱚᱥᱛᱷᱟ ᱠᱟᱱᱟ ᱱᱚᱣᱟ ᱫᱚ᱾ ᱟᱪᱪᱷᱟ, ᱟᱪᱪᱷᱟ᱾ ᱡᱩᱫᱤ ᱚᱱᱟ ᱫᱚ ᱥᱟᱯᱷᱟ ᱥᱩᱛᱨᱚ ᱛᱟᱦᱮᱱ ᱢᱟ ᱡᱟᱭᱜᱟ᱾ ᱵᱳᱭᱜᱟᱱᱤᱠ ᱛᱮᱢ ᱵᱟᱠᱠᱷᱟᱭᱟ, ᱦᱮᱸ᱾ ᱡᱟᱦᱟᱸ ᱱᱤᱛᱚᱜ ᱵᱚᱱ ᱧᱮᱞ ᱮᱫᱟ ᱡᱮ ᱢᱳᱫᱤ ᱥᱚᱨᱠᱟᱨᱮ ᱟᱵᱤᱥᱠᱟᱨ ᱠᱮᱫᱟ ᱢᱤᱫᱴᱟᱝ ᱡᱮ ᱥᱚᱪᱪᱷᱚ ᱵᱷᱟᱨᱚᱛ ᱢᱤᱥᱚᱱ᱾ ᱦᱮᱸ᱾ ᱥᱚᱪᱪᱷᱚ ᱵᱷᱟᱨᱚᱛ ᱢᱤᱥᱚᱱ ᱫᱚ ᱪᱮᱫ ᱠᱟᱱᱟ? ᱟᱢᱟᱜ ᱪᱟᱨᱯᱟᱥ ᱯᱚᱨᱤᱵᱮᱥ ᱯᱷᱟᱨᱪᱟ ᱫᱚᱦᱚᱭ ᱢᱮ᱾ ᱦᱮᱸ᱾ ᱟᱫᱚ ᱱᱚᱣᱟ ᱫᱚ ᱵᱚᱸᱜᱟ ᱵᱩᱨᱩ ᱠᱟᱛᱷᱟ ᱫᱚ ᱥᱟᱹᱨᱤ ᱠᱟᱱᱟ, ᱠᱤᱱᱛᱩ ᱡᱟᱦᱟᱸ ᱥᱟᱹᱨᱤᱭᱟᱜ ᱠᱟᱱᱟ ᱡᱮ ᱤᱧᱟᱹᱜ ᱡᱩᱫᱤ ᱚᱲᱟᱜ ᱫᱩᱣᱟᱹᱨ ᱪᱟᱨᱯᱟᱥ ᱯᱷᱟᱸᱠᱟᱧ ᱫᱚᱦᱚᱭᱟ, ᱛᱟᱦᱚᱞᱮ ᱚᱸᱰᱮ ᱫᱚ ᱵᱤᱧ ᱚᱠᱟ ᱴᱷᱮᱱ ᱵᱟᱥᱟᱜᱼᱟ? ᱦᱮᱸ, ᱦᱮᱸ, ᱦᱮᱸ᱾ ᱚᱸᱰᱮ ᱡᱟᱹᱱᱩᱢ ᱡᱷᱟᱹᱱᱴᱤ ᱵᱟᱝ ᱛᱟᱦᱮᱱᱟ᱾ ᱵᱟᱝ ᱛᱟᱦᱮᱱᱟ᱾ ᱚᱸᱰᱮ ᱚᱸᱡᱽᱨᱟ ᱵᱷᱩᱛ ᱵᱟᱭ ᱵᱟᱥᱟᱜᱼᱟ, ᱚᱸᱰᱮ ᱡᱩᱜᱤᱱ ᱵᱟᱭ ᱵᱟᱥᱟᱜᱼᱟ᱾ ᱦᱮᱸ, ᱦᱮᱸ᱾ ᱛᱟᱦᱚᱞᱮ ᱱᱚᱜᱼᱚ ᱱᱚᱣᱟ ᱠᱚ ᱠᱟᱛᱷᱟ ᱜᱮ ᱩᱭᱦᱟᱹᱨ ᱠᱟᱛᱮ ᱟᱵᱚᱨᱮᱱ ᱦᱟᱯᱲᱟᱢ ᱠᱚᱫᱚ ᱚᱱᱟ ᱡᱩᱜᱤᱱᱤ ᱵᱟᱹᱴᱤ ᱫᱚᱠᱚ ᱵᱮᱵᱚᱥᱛᱷᱟ ᱟᱠᱟᱫᱟ᱾ ᱟᱪᱪᱷᱟ᱾ ᱥᱟᱯᱷᱟ ᱟᱵᱚᱣᱟᱜ ᱥᱟᱹᱯᱷᱤ ᱛᱟᱦᱮᱱ ᱨᱮᱱᱟᱜ ᱪᱟᱨᱯᱟᱥ ᱡᱟᱭᱜᱟ᱾ ᱯᱚᱨᱤᱵᱮᱥ ᱯᱷᱟᱨᱪᱟ ᱯᱷᱟᱹᱨᱪᱤ ᱫᱚᱦᱚᱭ ᱞᱟᱹᱜᱤᱫ ᱟᱨ ᱩᱱᱠᱩ ᱰᱟᱹᱱ, ᱵᱷᱩᱛ, ᱡᱩᱜᱤᱱ ᱟᱞᱚ ᱠᱚ ᱰᱮᱨᱟ ᱵᱟᱥᱟᱜ ᱫᱟᱲᱮᱭᱟᱜ ᱞᱟᱹᱜᱤᱫ ᱦᱮᱸ, ᱦᱮᱸ᱾ ᱩᱱᱤ ᱡᱩᱜᱤᱱᱤ ᱵᱟᱹᱴᱤ ᱨᱮᱱᱟᱜ ᱚᱱᱟ ᱦᱩᱭᱩᱜ ᱠᱟᱱᱟ ᱠᱟᱹᱢᱤ ᱦᱚᱨᱟ᱾ ᱦᱳᱭ, ᱟᱫᱚ ᱛᱟᱦᱚᱞᱮ ᱟᱫᱚ ᱱᱚᱝᱠᱟ ᱠᱚ ᱞᱟᱹᱭᱟ, ᱮᱱᱦᱤᱞᱳᱜ ᱫᱚ ᱚᱱᱮ ᱠᱚ ᱚᱰᱚᱠᱚᱜ ᱫᱚ, ᱦᱮᱸ᱾ ᱟᱫᱚ ᱵᱟᱠᱚ ᱨᱩᱣᱟᱹᱲᱟ ᱩᱱᱠᱩ᱾ ᱦᱳᱭ, ᱦᱳᱭ᱾ ᱩᱱᱠᱩ ᱫᱚ ᱯᱷᱟᱸᱠᱟ ᱨᱮᱜᱮ ᱠᱚ ᱡᱚᱢ ᱧᱩᱭᱟ ᱥᱮ ᱚᱱᱛᱮ ᱨᱮᱠᱚ ᱛᱩᱯᱩ ᱥᱟᱯᱷᱟᱜᱼᱟ ᱥᱮ ᱚᱠᱟ ᱞᱮᱠᱟ, ᱚᱱᱛᱮ ᱨᱮᱜᱮ ᱠᱚ ᱟᱫᱚ ᱛᱟᱦᱮᱱᱟ᱾ ᱚᱱᱟ ᱡᱚᱠᱷᱚᱱ ᱠᱚ ᱩᱰᱩᱠᱚᱜ ᱠᱟᱱᱟ, ᱵᱚᱸᱜᱟ ᱵᱩᱨᱩ ᱢᱟ ᱦᱩᱭᱮᱱ, ᱦᱮᱸ᱾ ᱟᱫᱚ ᱡᱚᱠᱷᱚᱱ ᱦᱟᱸᱜ ᱩᱱᱤ ᱥᱤᱢ ᱵᱩᱥᱟᱹᱜ ᱠᱚ ᱤᱫᱤᱭᱮ ᱠᱟᱱᱟ, ᱢᱟᱱᱮ ᱩᱱᱤ ᱡᱩᱜᱽᱱᱤ ᱦᱚᱸ ᱩᱱᱤ ᱫᱟᱲᱮ ᱪᱮᱛᱟᱱ ᱛᱮᱜᱮ ᱪᱟᱞᱟᱜ ᱠᱟᱱᱟᱭ᱾ ᱟᱪᱪᱷᱟ᱾ ᱦᱳᱭ, ᱡᱟᱦᱟᱸ ᱠᱚ ᱟᱹᱛᱤᱧ ᱠᱟᱫᱮᱭᱟ ᱥᱮ? ᱡᱟᱦᱟᱸ ᱠᱚ ᱟᱹᱛᱤᱧ ᱠᱟᱫᱮᱭᱟ, ᱩᱱᱤ ᱢᱟ ᱫᱟᱲᱮ ᱠᱟᱱᱟᱭ᱾ ᱦᱩᱸ᱾ ᱟᱨ ᱡᱩᱜᱤᱱ ᱢᱟ ᱦᱟᱸᱜ ᱦᱚᱭ ᱨᱤᱱᱤᱡ ᱠᱟᱱᱟᱭ, ᱵᱚᱸᱜᱟ ᱢᱟᱱᱮ ᱢᱚᱱ ᱛᱮᱜᱮ ᱛᱚ ᱦᱚᱭ ᱨᱮᱱ, ᱩᱱᱠᱩ ᱵᱟᱵᱚᱱ ᱧᱮᱞ ᱧᱟᱢᱮᱭᱟ᱾ ᱦᱩᱸ᱾ ᱛᱟᱦᱞᱮ ᱩᱱᱠᱩ ᱫᱚ ᱪᱮᱫ ᱠᱟᱛᱮ ᱠᱚ ᱪᱟᱞᱟᱜᱼᱟ? ᱚᱱᱟ ᱫᱟᱲᱮ ᱪᱮᱛᱟᱱ ᱛᱮᱠᱚ ᱪᱟᱞᱟᱜᱼᱟ᱾ ᱟᱪᱪᱷᱟ᱾ ᱛᱟᱦᱞᱮ ᱫᱟᱲᱮ ᱨᱮ ᱵᱷᱚᱨ ᱠᱟᱛᱮ ᱜᱮ ᱪᱟᱞᱟᱜ ᱠᱟᱱᱟᱭ᱾ ᱦᱩᱸ᱾ ᱛᱟᱦᱞᱮ ᱚᱸᱰᱮ ᱦᱟᱸᱜ ᱟᱞᱚᱭ ᱨᱩᱣᱟᱹᱲ ᱫᱟᱲᱮᱭᱟᱜ ᱢᱟ, ᱦᱩᱸ᱾ ᱚᱱᱟ ᱞᱟᱹᱜᱤᱫ ᱛᱮ ᱟᱫᱚ ᱚᱡᱷᱟ ᱵᱟᱵᱟ ᱪᱤᱠᱟᱹᱭᱟᱭ? ᱦᱮᱸᱫᱮ ᱛᱩᱲᱤ ᱢᱟᱱᱛᱟᱨᱟᱭ᱾ ᱦᱩᱸ᱾ ᱦᱮᱸᱫᱮ ᱛᱩᱲᱤ ᱡᱟᱦᱟᱸ ᱫᱚ ᱟᱛᱟ ᱨᱚᱝᱜᱚᱭᱚᱜᱼᱟ᱾ ᱟᱪᱪᱷᱟ᱾ ᱡᱩᱫᱤ ᱚᱱᱟ ᱵᱟᱢ ᱟᱛᱟ ᱨᱚᱝᱜᱚᱭᱟ, ᱡᱩᱫᱤ ᱚᱱᱟ ᱵᱚᱥᱢᱚᱛᱤ ᱨᱮ ᱡᱩᱫᱤ ᱚᱢᱚᱱᱚᱜᱼᱟ, ᱦᱩᱸ᱾ ᱛᱟᱦᱞᱮ ᱠᱷᱟᱱ ᱚᱡᱷᱟᱜ ᱢᱩᱥᱠᱤᱞ ᱦᱩᱭᱩᱜᱼᱟ᱾ ᱟᱪᱪᱷᱟ, ᱚᱱᱟᱛᱮ ᱟᱪᱪᱷᱟ᱾ ᱚᱱᱟ ᱠᱚ ᱟᱛᱟ ᱨᱚᱝᱜᱚᱭᱟ᱾ ᱦᱩᱸ, ᱦᱩᱸ᱾ ᱟᱛᱟ ᱨᱚᱝᱜᱚ ᱠᱟᱛᱮ ᱚᱱᱟ ᱢᱟᱱᱛᱟᱨᱟᱜ ᱛᱮ ᱟᱫᱚ ᱟᱹᱛᱩ ᱨᱮᱱᱟᱜ ᱜᱚᱴᱟ ᱫᱷᱟᱨᱮ ᱠᱚ ᱪᱷᱩᱲᱭᱟᱹᱣᱟ᱾ ᱟᱪᱪᱷᱟ᱾ ᱟᱨ ᱢᱤᱫᱴᱟᱝ ᱞᱚᱴᱟ ᱫᱟᱜ ᱨᱮ ᱚᱱᱟ ᱦᱚᱸᱠᱚ ᱢᱟᱱᱛᱟᱨᱟᱜᱼᱟ᱾ ᱦᱩᱸ᱾ ᱢᱟᱱᱮ ᱫᱟᱜ ᱨᱮᱱᱟᱜ ᱫᱚ ᱱᱚᱝᱠᱟ ᱫᱟᱲᱮ ᱢᱮᱱᱟᱜᱼᱟ, ᱦᱩᱸ᱾ ᱠᱟᱛᱷᱟ ᱜᱤᱧ ᱵᱮᱥᱤᱭᱮᱫᱟ ᱱᱟᱦᱟᱜ᱾ ᱦᱩᱸ᱾ ᱢᱤᱫᱴᱟᱝ ᱢᱚᱱᱮ ᱠᱟᱜ ᱢᱮ, ᱡᱚᱠᱷᱚᱱ ᱵᱚᱱ ᱵᱚᱸᱜᱟᱜ ᱟᱵᱚᱱ, ᱦᱩᱸ᱾ ᱫᱟᱜ ᱛᱮᱵᱚᱱ ᱵᱮᱲᱟ ᱥᱮ? ᱦᱩᱸ, ᱦᱩᱸ, ᱦᱩᱸ᱾ ᱛᱟᱨ ᱢᱟᱱᱮ ᱚᱱᱟ ᱴᱷᱟᱶ ᱫᱚ ᱮᱴᱟᱜ ᱪᱤᱞᱤ ᱦᱚᱸ ᱟᱞᱚ ᱠᱚ ᱥᱮᱱ ᱫᱟᱲᱮᱭᱟᱜ ᱢᱟ᱾ ᱟᱪᱪᱷᱟ, ᱟᱪᱪᱷᱟ᱾ ᱫᱟᱜ ᱨᱮᱱᱟᱜ ᱵᱮᱲ᱾ ᱜᱷᱮᱨᱟ ᱠᱮᱫᱟ ᱵᱚᱱ᱾ ᱡᱮᱢᱚᱱ ᱟᱢ ᱵᱟᱯᱞᱟ ᱞᱮᱱᱟᱢ, ᱟᱡᱷᱱᱟᱨ ᱢᱮ ᱩᱞ ᱰᱟᱹᱨᱮ ᱤᱨᱪᱤ ᱢᱮ ᱛᱟᱦᱮᱸᱫ ᱥᱮ? ᱛᱚ ᱚᱱᱟ ᱩᱞ ᱰᱟᱹᱨᱮ ᱤᱨᱪᱤ ᱠᱟᱛᱮ ᱚᱱᱟ ᱨᱮᱱᱟᱜ ᱱᱩᱱᱟᱹᱜ ᱫᱟᱲᱮ ᱧᱮᱞ ᱮᱠᱷᱚᱱ ᱵᱟᱢ ᱡᱚᱴᱮᱫ ᱫᱟᱲᱮᱭᱟᱭ ᱠᱟᱱᱟ᱾ ᱵᱟᱝ, ᱵᱟᱝ᱾ ᱡᱚᱴᱮᱫ ᱫᱟᱲᱮᱭᱟᱭ ᱠᱟᱱᱟᱢ ᱠᱤ? ᱦᱳᱭ᱾ ᱵᱟᱵᱮᱨ ᱠᱚᱫᱚ ᱛᱚᱯᱟᱜᱚᱜᱼᱟ᱾ ᱵᱟᱹᱫᱽ ᱵᱟᱹᱭᱦᱟᱹᱲ ᱨᱮ ᱟᱲᱮ ᱠᱚᱦᱚᱸ ᱨᱟᱹᱯᱩᱫᱚᱜᱼᱟ᱾ ᱠᱤᱱᱛᱩ ᱚᱱᱟ ᱫᱟᱜ ᱨᱮᱱᱟᱜ ᱡᱟᱦᱟᱸ ᱫᱟᱲᱮ, ᱫᱟᱜ ᱫᱚ ᱫᱷᱚᱨᱚᱢ ᱠᱟᱱᱟᱭ ᱥᱮ? ᱟᱫᱚ ᱥᱮᱭ ᱨᱚᱠᱚᱢ ᱜᱮ ᱱᱚᱣᱟ ᱟᱛᱳ ᱨᱮᱫᱚ ᱩᱱᱠᱩ ᱵᱟᱹᱲᱤᱡ ᱠᱚ ᱟᱞᱚ ᱠᱚ ᱵᱚᱞᱚ ᱫᱟᱲᱮᱭᱟᱜ ᱢᱟ᱾ ᱚᱸᱰᱮ ᱛᱩᱲᱤ ᱛᱮ ᱵᱚᱱᱫᱚᱱᱟ ᱠᱮᱫᱟᱭ, ᱛᱚᱞ ᱠᱮᱫᱟᱭ, ᱟᱨ ᱚᱱᱟ ᱢᱟᱱᱛᱟᱨ ᱛᱮ ᱫᱟᱜ ᱡᱟᱦᱟᱸᱭ ᱤᱭᱟᱹ ᱠᱮᱫ ᱫᱚ, ᱞᱚᱴᱟ ᱫᱟᱜ ᱛᱮ ᱤᱭᱟᱹ ᱞᱚᱴᱟ ᱫᱟᱜ ᱤᱭᱟᱹ ᱠᱮᱫ ᱫᱚ, ᱚᱱᱟ ᱛᱮᱠᱚ ᱤᱨᱪᱤ ᱠᱮᱫᱟ᱾ ᱟᱪᱪᱷᱟ᱾ ᱟᱫᱚ ᱠᱚ ᱪᱟᱞᱟᱣ ᱮᱱᱟ᱾ ᱪᱟᱞᱟᱣ ᱠᱟᱛᱮ ᱮᱴᱟᱜ ᱥᱤᱢᱟᱹ ᱨᱮ ᱚᱱᱟ ᱠᱚ ᱡᱚᱛᱚ ᱚᱱᱟ ᱠᱚᱠᱚ ᱜᱤᱰᱤ ᱦᱚᱴᱚ ᱠᱟᱜᱼᱟ᱾ ᱟᱨ ᱩᱱᱤ ᱚᱸᱰᱮ ᱨᱮᱠᱚ ᱵᱚᱸᱜᱟᱭ ᱛᱮ ᱟᱫᱚ ᱚᱱᱛᱮ ᱨᱮᱠᱚ ᱛᱟᱦᱮᱱᱟ᱾ ᱠᱟᱨᱚᱱ ᱥᱚᱸᱜᱮ ᱢᱚᱸᱜᱮ ᱛᱮ ᱨᱩᱣᱟᱹᱲ ᱞᱮᱱᱠᱷᱟᱱ ᱯᱟᱪᱷᱮ ᱟᱯᱱᱟᱨᱟᱜ ᱦᱚᱲᱢᱚ ᱛᱮ ᱨᱩᱣᱟᱹᱲᱟᱭ᱾ ᱟᱪᱪᱷᱟ, ᱟᱪᱪᱷᱟ, ᱟᱪᱪᱷᱟ᱾ ᱚᱱᱟᱛᱮ ᱢᱤᱫ ᱫᱤᱱ ᱵᱟᱠᱷᱟᱱ ᱢᱤᱫ ᱵᱮᱲᱟ ᱫᱚ ᱚᱱᱛᱮ ᱨᱮᱠᱚ ᱛᱟᱦᱮᱱᱟ, ᱚᱱᱛᱮ ᱨᱮᱠᱚ ᱡᱚᱢ ᱧᱩᱭᱟ᱾ ᱛᱟᱯᱚᱨᱮ ᱠᱚ ᱦᱤᱡᱩᱜᱼᱟ᱾ ᱛᱟᱯᱚᱨᱮ ᱠᱚ ᱦᱤᱡᱩᱜᱼᱟ᱾ ᱟᱨ ᱚᱱᱟ ᱥᱩᱱᱩᱢ ᱠᱚ, ᱥᱤᱬᱤᱡ ᱠᱚ, ᱯᱮ ᱢᱟᱦᱟ ᱵᱟᱠᱷᱟᱱ ᱢᱚᱬᱮ ᱢᱟᱦᱟ ᱫᱚᱠᱚ ᱱᱮᱢᱟᱪᱟᱨ ᱠᱚ ᱛᱟᱦᱮᱱᱟ᱾ ᱱᱮᱢᱟᱪᱟᱨ, ᱚᱱᱟ ᱫᱚ ᱵᱟᱠᱚ ᱡᱚᱢᱟ, ᱟᱫᱚ ᱵᱟᱠᱚ ᱵᱮᱵᱚᱦᱟᱨᱟ᱾ ᱱᱚᱣᱟ ᱦᱩᱭᱩᱜ ᱠᱟᱱᱟ ᱡᱷᱩᱜᱽᱱᱤ ᱵᱟᱹᱴᱤ ᱨᱮᱱᱟᱜ ᱠᱟᱛᱷᱟ᱾ ᱟᱪᱪᱷᱟ᱾ ᱟᱫᱚ ᱱᱚᱛᱮᱱᱟᱜ ᱡᱩᱫᱤ ᱵᱤᱪᱟᱹᱨ ᱟᱪᱟᱨᱟ, ᱛᱤᱱᱟᱹᱜ ᱪᱮᱦᱨᱟ ᱛᱟᱵᱚᱱ ᱟᱵᱚᱣᱟᱜ ᱥᱤᱥᱴᱮᱢ᱾ ᱢᱟᱱᱮ ᱱᱤᱛᱚᱜ ᱵᱳᱭᱜᱟᱱᱤᱠ ᱞᱮᱠᱟ ᱛᱮᱦᱚᱸ, ᱯᱚᱨᱤᱵᱮᱥ ᱥᱚᱪᱮᱛᱚᱱ ᱞᱮᱠᱟ ᱛᱮᱦᱚᱸ, ᱟᱵᱚᱨᱮᱱ ᱫᱚ ᱡᱩᱜᱽ ᱡᱩᱜᱽ ᱨᱮ ᱱᱚᱣᱟ ᱥᱤᱥᱴᱮᱢ ᱠᱚ ᱵᱮᱱᱟᱣ ᱠᱟᱫᱟ ᱡᱮ ᱨᱟᱹᱯᱩᱫ ᱦᱟᱴᱟᱜ, ᱨᱟᱹᱯᱩᱫ ᱴᱷᱤᱞᱤ, ᱨᱟᱹᱯᱩᱫ ᱯᱷᱟᱹᱛᱭᱟᱹ, ᱚᱱᱟ ᱠᱚ ᱡᱷᱚᱛᱚ ᱜᱤᱰᱤ ᱦᱚᱴᱚ ᱠᱟᱜ ᱢᱮ᱾ ᱱᱟᱣᱟ ᱠᱟᱨᱛᱮ ᱟᱨᱚ, ᱟᱫᱚ ᱚᱱᱟ ᱢᱟ ᱦᱟᱸᱜ ᱦᱟᱱᱮ ᱥᱟᱠᱨᱟᱛ ᱨᱮᱜᱮ ᱟᱵᱚ ᱢᱟ ᱦᱟᱸᱜ ᱱᱟᱣᱟ ᱴᱩᱠᱩᱡ ᱠᱮᱫᱟ ᱵᱚᱱ᱾ ᱱᱟᱣᱟ ᱴᱩᱠᱩᱡ, ᱱᱟᱣᱟ ᱵᱤᱸᱰᱤ, ᱱᱟᱣᱟ ᱦᱟᱴᱟᱜ, ᱡᱚᱛᱚᱣᱟᱜ ᱱᱟᱣᱟᱱᱟᱜ᱾ ᱛᱟᱦᱞᱮ ᱢᱟᱨᱮᱭᱟᱜ ᱫᱚ ᱦᱟᱸᱜ ᱚᱠᱟ ᱠᱚᱨᱮᱢ ᱜᱤᱰᱤ ᱠᱟᱜᱼᱟ? ᱚᱱᱟ ᱜᱤᱰᱤ ᱠᱟᱜᱼᱟᱢ᱾ ᱦᱳᱭ᱾ ᱛᱟᱦᱞᱮ ᱚᱱᱟ ᱠᱚᱨᱮ ᱫᱚ ᱡᱟᱹᱱᱩᱢ ᱡᱷᱟᱹᱱᱴᱤ ᱛᱟᱦᱮᱱᱟ, ᱵᱤᱧ ᱠᱤᱫᱤᱧ ᱠᱚ ᱵᱟᱥᱟᱜᱼᱟ᱾ ᱥᱟᱵᱷᱟᱵᱤᱠ ᱱᱚᱣᱟ ᱢᱟ ᱧᱮᱞ ᱧᱟᱢᱚᱜ ᱠᱟᱱᱟ᱾ ᱱᱚᱣᱟ ᱫᱚ ᱛᱟᱦᱞᱮ ᱥᱟᱯᱷᱟ ᱥᱩᱛᱨᱚ ᱛᱟᱦᱮᱸ ᱨᱮᱱᱟᱜ ᱜᱮ ᱢᱤᱫᱴᱟᱝ ᱮᱠᱫᱚᱢ ᱚᱱᱟᱜᱮ᱾ ᱟᱪᱪᱷᱟ᱾ ᱱᱚᱣᱟ ᱦᱩᱭᱩᱜ ᱠᱟᱱᱟ ᱪᱩᱜᱽᱱᱤ ᱵᱟᱹᱴᱷᱭᱟᱹ, ᱱᱚᱣᱟ ᱦᱩᱭᱩᱜ ᱠᱟᱱᱟ ᱟᱛᱳ ᱡᱚᱜ᱾ ᱟᱫᱚ ᱚᱱᱮ ᱦᱟᱸᱜ ᱠᱚ ᱡᱚᱜᱟᱜ ᱠᱟᱱᱟ ᱱᱤᱭᱚᱢ ᱨᱮᱱᱟᱜ᱾ ᱟᱫᱚ ᱡᱮᱢᱚᱱ ᱥᱟᱵ ᱠᱟᱜ ᱢᱮ, ᱢᱤᱫᱴᱟᱝ ᱩᱫᱟᱦᱚᱨᱚᱱ ᱪᱮᱫ ᱞᱮᱠᱟ ᱢᱮᱱᱟᱜᱼᱟ? ᱮᱭᱟ, ᱤᱧ ᱫᱚ ᱫᱚᱢᱮ ᱨᱟᱣᱟᱧ ᱠᱟᱱ ᱛᱟᱦᱮᱸ, ᱚᱦᱚᱧ ᱛᱩᱯᱩ ᱠᱚᱜᱼᱟ᱾ ᱟᱪᱪᱷᱟ, ᱴᱷᱤᱠ ᱜᱮᱭᱟ, ᱢᱟ, ᱫᱟᱜ ᱤᱨᱪᱤ ᱡᱚᱝ ᱢᱮᱥᱮ, ᱛᱟᱦᱞᱮ ᱠᱷᱟᱱ ᱜᱟᱱᱚᱜᱼᱟ᱾ ᱫᱟᱜ ᱤᱨᱪᱤ ᱞᱮᱠᱷᱟᱱ ᱥᱩᱫᱽᱫᱷᱚᱭᱮᱱᱟ᱾ ᱛᱟᱦᱞᱮ ᱛᱩᱯᱩ ᱡᱟᱦᱟᱸ ᱨᱮ ᱫᱚᱨᱠᱟᱨ, ᱚᱥᱩᱵᱤᱫᱷᱟ ᱠᱷᱟᱹᱛᱤᱨ ᱵᱟᱝ ᱛᱩᱯᱩ ᱠᱟᱛᱮ ᱫᱟᱜ ᱤᱨᱪᱤ ᱠᱟᱛᱮ ᱦᱚᱸ ᱠᱟᱹᱢᱤ ᱜᱟᱱ ᱮᱱᱟ᱾ ᱚᱱᱠᱟ ᱜᱮ ᱚᱱᱮ ᱡᱚᱜ ᱫᱚ ᱦᱩᱭᱩᱜ ᱠᱟᱱᱟ, ᱠᱩᱞᱦᱤ ᱫᱚ ᱚᱱᱮ ᱱᱤᱭᱚᱢ ᱨᱮᱱᱟᱜ ᱠᱚ ᱡᱚᱜ ᱟᱫᱟ᱾ ᱦᱚᱭᱛᱚ ᱥᱮᱫᱟᱭ ᱦᱚᱲ ᱫᱚ ᱟᱵᱚ ᱞᱮᱠᱟ ᱯᱟᱹᱲᱦᱟᱹ ᱛᱚ ᱵᱟᱠᱚ ᱛᱟᱦᱮᱸ ᱠᱟᱱᱟ᱾ ᱡᱟᱹᱱᱤᱡ ᱠᱚ ᱡᱚᱜ ᱯᱷᱟᱨᱪᱟ ᱞᱮᱫᱟ ᱜᱚᱴᱟ ᱫᱷᱟᱨᱮ᱾ ᱜᱚᱴᱟ ᱠᱚ ᱥᱟᱯᱷᱟ ᱞᱮᱫ ᱛᱟᱦᱮᱸᱫ᱾ ᱡᱟᱹᱱᱤᱡ ᱠᱷᱟᱱ ᱚᱱᱟ ᱜᱮ ᱵᱩᱡᱷᱟᱹᱜ ᱠᱟᱱᱟ᱾ ᱦᱮᱸ, ᱱᱤᱛᱚᱜ ᱫᱚ ᱵᱟᱠᱷᱟᱱ ᱚᱱᱟ ᱡᱚᱜ ᱫᱚ ᱪᱮᱫᱟᱜ ᱠᱚ ᱫᱚᱦᱚ ᱠᱮᱭᱟ, ᱦᱮᱸ ᱥᱮ? ᱚᱱᱟ ᱫᱚ ᱱᱤᱭᱚᱢ ᱛᱮᱫ ᱠᱟᱱᱟ ᱡᱮ, ᱢᱟ ᱠᱟᱹᱡ ᱡᱚᱜᱟᱜ ᱯᱮ, ᱱᱟᱥᱮᱭᱟᱜ ᱠᱚ ᱡᱚᱜᱟᱜ ᱠᱟᱱᱟ᱾ ᱠᱤᱱᱛᱩ ᱚᱱᱟ ᱫᱚ ᱵᱟᱝ, ᱡᱟᱹᱱᱤᱡ ᱠᱷᱟᱱ ᱡᱷᱚᱛᱚ ᱟᱛᱳ ᱡᱟᱠᱟᱛ ᱛᱮ ᱢᱤᱫ ᱠᱟᱛᱮ ᱟᱵᱚ ᱟᱛᱳ ᱵᱚᱱ ᱯᱷᱟᱨᱪᱟᱭᱟ᱾ ᱛᱤᱱᱟᱹᱜ ᱪᱮᱦᱨᱟ ᱢᱟᱱᱮ ᱥᱤᱥᱴᱮᱢ ᱠᱟᱱᱟ, ᱢᱟ ᱧᱮᱞ ᱢᱮ᱾ ᱟᱫᱚ ᱱᱚᱜᱼᱚᱭ ᱡᱮᱢᱚᱱ ᱢᱳᱫᱤ ᱥᱚᱨᱠᱟᱨᱟᱜ ᱠᱟᱛᱷᱟᱢ ᱞᱟᱹᱭ ᱠᱮᱫᱟ, ᱡᱮ ᱛᱮᱦᱮᱧ ᱱᱚᱝᱠᱟ ᱥᱚᱪᱪᱷᱚ ᱵᱷᱟᱨᱚᱛ ᱡᱟᱦᱟᱸ ᱤᱭᱟᱹ ᱠᱮᱫ ᱫᱚ, ᱵᱮᱱᱟᱣ ᱠᱮᱫ ᱫᱚ, ᱦᱳᱭ᱾ ᱟᱫᱚ ᱱᱚᱣᱟ ᱫᱚ ᱱᱩᱭ ᱡᱟᱦᱟᱸ ᱛᱮᱦᱮᱧᱮ ᱩᱭᱦᱟᱹᱨ ᱟᱠᱟᱫᱟ, ᱱᱚᱣᱟ ᱠᱚᱫᱚ ᱛᱟᱦᱞᱮ ᱞᱟᱹᱭ ᱜᱟᱱᱚᱜᱼᱟ, ᱟᱵᱚᱨᱮᱱ ᱦᱟᱯᱲᱟᱢ ᱠᱚ ᱱᱚᱣᱟ ᱠᱷᱚᱱ ᱫᱚ ᱞᱟᱠᱷ ᱞᱟᱠᱷ ᱵᱚᱪᱷᱚᱨ ᱞᱟᱦᱟ ᱨᱮᱠᱚ ᱩᱭᱦᱟᱹᱨ ᱠᱟᱜ ᱵᱚᱱ ᱦᱟᱯᱲᱟᱢ ᱠᱚᱫᱚ᱾ ᱱᱚᱣᱟ ᱥᱤᱥᱴᱮᱢ ᱫᱚᱠᱚ ᱵᱮᱱᱟᱣ ᱟᱠᱟᱫᱟ᱾ ᱡᱮ ᱵᱚᱪᱷᱚᱨ ᱡᱚᱠᱷᱚᱱ ᱮᱦᱚᱵᱚᱜ ᱠᱟᱱᱟ, ᱚᱱᱟ ᱱᱟᱣᱟ ᱥᱮᱨᱢᱟ ᱡᱚᱠᱷᱚᱱ ᱵᱚᱱ ᱮᱦᱚᱵ ᱮᱫᱟ, ᱟᱵᱚ ᱫᱚ ᱯᱚᱨᱤᱥᱠᱟᱨ ᱠᱟᱛᱮ ᱡᱷᱚᱛᱚᱣᱟᱜ ᱵᱚᱱ ᱮᱦᱚᱵᱟ᱾ ᱢᱟᱱᱮ ᱟᱵᱚᱣᱟᱜ ᱫᱤᱱ ᱠᱟᱞᱚᱢᱟᱜ ᱡᱟᱦᱟᱸ ᱢᱟᱨᱮ ᱚᱡᱚᱨ ᱡᱷᱚᱵᱚᱨ ᱡᱚᱵᱽᱨᱟ ᱠᱚ ᱡᱷᱚᱛᱚ ᱮᱠᱫᱚᱢ ᱮᱴᱟᱜ ᱥᱤᱢᱟᱹ ᱵᱟᱦᱨᱮ᱾ ᱟᱪᱪᱷᱟ, ᱟᱪᱪᱷᱟ, ᱦᱮᱸ, ᱵᱩᱡᱷᱟᱹᱣ ᱠᱟᱱᱟ᱾ ᱟᱨ ᱚᱱᱟ ᱠᱚ ᱡᱩᱫᱤ ᱞᱩᱴᱩ ᱯᱩᱴᱩ ᱞᱟᱴᱟ ᱯᱟᱴᱟ ᱛᱟᱦᱮᱱᱟ, ᱛᱟᱦᱞᱮ ᱚᱸᱰᱮ ᱡᱟᱹᱱᱩᱢ ᱦᱚᱸ ᱛᱟᱦᱮᱱᱟ, ᱵᱷᱩᱛ ᱦᱚᱸᱭ ᱵᱟᱥᱟᱜᱼᱟ, ᱵᱤᱧ ᱦᱚᱸᱭ ᱵᱟᱥᱟᱜᱼᱟ, ᱟᱨ ᱡᱩᱜᱤᱱ ᱦᱚᱸᱭ ᱵᱟᱥᱟᱜᱼᱟ᱾ ᱟᱪᱪᱷᱟ, ᱟᱪᱪᱷᱟ᱾ ᱱᱚᱣᱟ ᱦᱩᱭᱩᱜ ᱠᱟᱱᱟ ᱟᱹᱛᱩ ᱩᱞᱤᱭᱟᱹᱣ ᱵᱟ ᱠᱩᱞᱦᱤ ᱡᱚᱜ ᱵᱟ ᱡᱩᱜᱽᱱᱤ ᱯᱟᱹᱴᱭᱟᱹᱣ᱾ ᱴᱷᱤᱠ ᱜᱮᱭᱟ? ᱴᱷᱤᱠ ᱜᱮᱭᱟ, ᱢᱟ ᱵᱩᱡᱷᱟᱹᱣ ᱛᱟᱦᱞᱮ ᱫᱮᱥ ᱠᱚ ᱫᱤᱥᱚᱢ ᱠᱚ ᱥᱟᱱᱟᱢ ᱯᱮ ᱟᱸᱡᱚᱢ ᱠᱮᱫ ᱛᱟᱵᱚᱱᱟ᱾ ᱥᱟᱱᱛᱟᱲ ᱥᱚᱢᱟᱡᱽ ᱨᱮᱱᱟᱜ ᱱᱚᱜᱼᱚ ᱱᱟ ᱢᱟᱨᱮ ᱥᱮᱨᱣᱟ, ᱡᱟᱦᱟᱸ ᱠᱚᱨᱮ ᱟᱹᱛᱩ ᱵᱟᱯᱮ ᱩᱞᱤᱭᱟᱹᱣᱮᱫ ᱛᱟᱵᱚᱱᱟ, ᱥᱮ ᱡᱩᱜᱽᱱᱤ ᱵᱟᱯᱮ ᱯᱟᱹᱴᱭᱟᱹᱣᱮᱫ ᱠᱚᱣᱟ, ᱥᱮ ᱠᱩᱞᱦᱤ ᱵᱟᱯᱮ ᱡᱚᱜ ᱮᱫᱟ, ᱢᱟᱜᱽ ᱥᱟᱞᱮ ᱢᱟᱜᱽ ᱵᱚᱸᱜᱟ ᱡᱚᱢ ᱛᱟᱭᱱᱚᱢ, ᱢᱟᱜᱽ ᱵᱚᱸᱜᱟ ᱛᱟᱭᱱᱚᱢ ᱱᱚᱜᱼᱚ ᱱᱚᱣᱟ ᱠᱟᱛᱷᱟ ᱫᱤᱥᱟᱹ ᱠᱟᱛᱮ ᱟᱵᱚᱣᱟᱜ ᱟᱹᱛᱩ ᱵᱚᱱ ᱩᱞᱤᱭᱟᱹᱣ ᱢᱟ ᱟᱨ ᱠᱩᱞᱦᱤ ᱵᱚᱱ ᱡᱚᱜᱽ ᱢᱟ, ᱥᱮ ᱡᱩᱜᱽᱱᱤ ᱵᱚᱱ ᱵᱟᱹᱴᱭᱟᱹᱣ ᱢᱟ᱾ ᱛᱟᱦᱞᱮ ᱩᱱᱠᱩ ᱵᱟᱹᱲᱤᱡ ᱵᱚᱸᱜᱟ ᱵᱩᱨᱩ ᱦᱚᱸ ᱵᱟᱠᱚ ᱦᱤᱡᱩᱜᱼᱟ᱾ ᱟᱨ ᱢᱟᱨᱮ ᱡᱤᱱᱤᱥ ᱡᱟᱦᱟᱸ ᱚᱡᱚᱨ ᱡᱷᱚᱵᱚᱨ ᱡᱚᱵᱽᱨᱟ ᱡᱤᱱᱤᱥ, ᱚᱱᱟ ᱟᱵᱚᱣᱟᱜ ᱟᱹᱛᱩ ᱥᱩᱨ ᱥᱩᱯᱩᱨ ᱨᱮ ᱥᱮ ᱟᱵᱚᱣᱟᱜ ᱪᱟᱨᱯᱟᱥ ᱨᱮ, ᱟᱵᱚᱣᱟᱜ ᱯᱚᱨᱤᱵᱮᱥ ᱨᱮ ᱵᱟᱝ ᱛᱟᱦᱮᱸ ᱠᱟᱛᱮ ᱚᱱᱟ ᱵᱚᱱ ᱥᱟᱯᱷᱟ ᱜᱤᱰᱤ ᱠᱟᱜᱼᱟ᱾ ᱢᱟ ᱮᱱᱠᱷᱟᱱ ᱡᱚᱦᱟᱨ᱾ ᱢᱟ ᱥᱟᱱᱟᱢ ᱠᱚᱜᱮ ᱡᱚᱦᱟᱨ᱾